ᱡᱚᱦᱟᱨ ᱜᱮ, ᱥᱟᱶᱛᱟ ᱢᱟᱹᱱ ᱥᱩᱛᱨᱮᱛ, ᱤᱧ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱟᱥᱮᱠᱟ᱾ ᱵᱟᱦᱟᱫᱩᱨ ᱜᱚᱢᱠᱮ ᱛᱤᱠᱤᱱᱟᱜ ᱢᱤᱫ ᱛᱮᱞᱟ ᱨᱩᱣᱟᱹᱲ ᱵᱷᱤᱰᱤᱭᱳ ᱛᱟᱦᱮᱸ ᱠᱟᱱᱟ, ᱡᱮ ᱚᱸᱰᱮ ᱠᱤᱱ ᱞᱟᱹᱭᱮᱫ ᱛᱟᱦᱮᱸᱫ, ᱟᱹᱠᱤᱱᱟᱜ ᱱᱚᱢᱵᱚᱨ ᱦᱚᱸᱠᱤᱱ ᱮᱢ ᱞᱮᱜᱼᱟ, ᱡᱮ ᱤᱧ ᱥᱟᱞᱟᱜ ᱥᱟᱹᱜᱟᱹᱭ ᱫᱚᱦᱚᱭ ᱯᱮ ᱟᱨ ᱤᱧ ᱫᱤᱥᱟᱹᱧ ᱮᱢᱟ ᱯᱮ ᱛᱟᱵᱚᱱᱟ ᱟᱨ ᱵᱚᱱ ᱠᱟᱹᱢᱤᱭᱟ᱾ ᱟᱥᱮᱠᱟᱭ ᱢᱮᱛᱟᱭ ᱠᱟᱱᱟ, ᱤᱧ ᱥᱟᱞᱟᱜ ᱥᱟᱹᱜᱟᱹᱭᱮ ᱫᱚᱦᱚᱭ ᱢᱟ᱾ ᱟᱥᱮᱠᱟ ᱫᱚ ᱤᱧ ᱥᱟᱞᱟᱜ ᱥᱟᱹᱜᱟᱹᱭᱮ ᱫᱚᱦᱚᱭ ᱢᱟ ᱟᱨ ᱞᱮ ᱠᱟᱹᱢᱤᱭᱟ᱾ ᱚᱸᱰᱮ ᱩᱭᱦᱟᱹᱨ ᱵᱤᱰᱟᱹᱣ ᱛᱟᱵᱚᱱ ᱯᱮ, ᱢᱟᱱᱮ ᱩᱱᱤ ᱠᱤ ᱟᱡ ᱟᱥᱮᱠᱟ ᱠᱷᱚᱱᱮ ᱢᱟᱨᱟᱝᱟ? ᱪᱮ ᱟᱡ ᱜᱮ ᱥᱟᱱᱟᱢᱤᱡ ᱠᱟᱱᱟᱭ? ᱮᱠ ᱛᱚ ᱵᱷᱟᱹᱜᱤ ᱞᱮᱠᱟ ᱟᱥᱮᱠᱟ ᱨᱮᱭᱟᱜ ᱯᱮᱭᱟ ᱩᱭᱤᱝ ᱨᱮᱱᱟᱝ ᱠᱟᱹᱢᱤ ᱠᱚ ᱵᱷᱟᱹᱜᱤ ᱞᱮᱠᱟ ᱵᱟᱭ ᱵᱤᱥᱲᱤ ᱫᱟᱲᱮᱭᱟᱫᱟ, ᱵᱟᱭ ᱞᱟᱹᱭ ᱫᱟᱲᱮᱭᱟᱫᱟ᱾ ᱟᱨᱦᱚᱸ ᱚᱱᱟ ᱠᱟᱛᱷᱟᱭ ᱞᱟᱹᱭᱮᱜᱼᱟ᱾ ᱢᱤᱫᱴᱟᱝ ᱠᱟᱛᱷᱟ ᱴᱷᱤᱠ ᱠᱟᱛᱷᱟᱭ ᱞᱟᱹᱭ ᱠᱮᱜᱼᱟ, ᱚᱱᱟ ᱫᱚ ᱥᱟᱨᱦᱟᱣ ᱡᱳᱜᱽᱭᱚ ᱜᱮ, ᱠᱤ ᱤᱧ ᱦᱚᱧ ᱞᱟᱭᱤᱯᱷ ᱢᱮᱢᱵᱟᱨᱚᱜᱼᱟ ᱟᱥᱮᱠᱟ ᱨᱮ ᱟᱨ ᱢᱤᱫ ᱛᱮᱵᱚᱱ ᱠᱟᱹᱢᱤᱭᱟ᱾ ᱱᱚᱜᱼᱚ ᱱᱟ ᱠᱟᱱᱟ ᱟᱢᱟᱜ ᱵᱮᱥ ᱠᱟᱛᱷᱟ ᱫᱚ᱾ ᱡᱚᱛᱚ ᱦᱚᱲ ᱠᱚ ᱠᱩᱥᱤᱭᱟᱜ ᱛᱟᱢᱟ ᱱᱚᱣᱟ ᱠᱟᱛᱷᱟ᱾ ᱤᱠᱷᱟᱹᱱ ᱟᱢ ᱞᱮᱠᱟᱱ ᱦᱚᱲ, ᱟᱯᱮ ᱞᱮᱠᱟᱱ ᱦᱚᱲ ᱚᱠᱟ ᱥᱚᱝᱜᱚᱴᱷᱚᱱ ᱦᱚᱸ ᱟᱢᱟᱜ ᱢᱮᱫ ᱛᱮᱢᱟ ᱵᱟᱠᱚ ᱠᱟᱹᱢᱤ ᱠᱟᱱᱟ᱾ ᱱᱚᱣᱟᱢ ᱞᱟᱹᱭ ᱠᱮᱜᱼᱟ, ᱱᱚᱣᱟ ᱫᱚ ᱵᱮᱥ ᱫᱚ ᱵᱟᱢ ᱨᱚᱲ ᱟᱠᱟᱜᱼᱟ᱾ ᱤᱠᱟᱹ ᱠᱚᱭᱚᱜ ᱡᱳᱜᱽᱭᱚ, ᱤᱠᱟᱹ ᱟᱢ ᱦᱟᱛᱟᱣ ᱞᱟᱹᱠᱛᱤ, ᱠᱚᱭ ᱞᱟᱹᱠᱛᱤ᱾ ᱟᱢᱮᱢ ᱢᱮᱱ ᱠᱮᱜᱼᱟ ᱢᱟᱹᱡᱷᱤ ᱯᱟᱨᱜᱟᱱᱟ ᱢᱟᱦᱟᱞ ᱵᱟᱠᱚ ᱠᱟᱹᱢᱤ ᱠᱟᱱᱟ᱾ ᱴᱷᱤᱠ ᱜᱮᱭᱟ, ᱵᱟᱠᱚ ᱠᱟᱹᱢᱤ ᱠᱟᱱᱟ᱾ ᱟᱢᱮᱢ ᱞᱟᱹᱭ ᱠᱮᱜᱼᱟ ᱟᱠᱚᱣᱟᱜ ᱞᱟᱹᱜᱤᱫ ᱠᱚ ᱠᱟᱹᱢᱤ ᱠᱟᱱᱟ᱾ ᱴᱷᱤᱠ ᱜᱮᱭᱟ, ᱟᱠᱚᱣᱟᱜ ᱞᱟᱹᱜᱤᱫ ᱠᱚ ᱠᱟᱹᱢᱤ ᱠᱟᱱᱟ᱾ ᱟᱢ ᱧᱮᱞ ᱴᱷᱤᱠᱟᱹ ᱟᱠᱟᱫ ᱢᱮ ᱟᱠᱚᱣᱟᱜ ᱞᱟᱹᱜᱤᱫ ᱠᱚ ᱠᱟᱹᱢᱤ ᱠᱟᱱᱟ, ᱚᱱᱟ ᱦᱚᱸ ᱴᱷᱤᱠ ᱜᱮ, ᱟᱢᱟᱜ ᱴᱷᱤᱠᱟᱹ ᱪᱮᱛᱟᱱ ᱨᱮ, ᱟᱢᱟᱜ ᱧᱮᱞ ᱪᱮᱛᱟᱱ ᱨᱮ᱾ ᱤᱠᱷᱟᱹᱱ ᱱᱚᱣᱟᱢ ᱢᱮᱱ ᱠᱮᱜᱼᱟ ᱢᱟᱹᱡᱷᱤ ᱠᱚ ᱯᱟᱨᱜᱟᱱᱟ ᱠᱚ ᱡᱩᱫᱤ ᱥᱚᱝᱜᱚᱴᱷᱚᱱ ᱠᱟᱛᱮ ᱠᱚ ᱠᱟᱹᱢᱤ ᱠᱟᱱᱟ, ᱚᱱᱟ ᱫᱚᱠᱚ ᱵᱷᱩᱞᱮᱜᱼᱟ ᱢᱮᱱᱛᱮ, ᱱᱚᱣᱟ ᱫᱚ ᱵᱟᱹᱲᱤᱡ ᱵᱟᱹᱲᱤᱡ ᱫᱷᱟᱨᱟ ᱵᱩᱡᱷᱟᱹᱜ ᱠᱟᱱᱟ᱾ ᱪᱮᱫ ᱞᱟᱹᱜᱤᱫ? ᱡᱟᱣ ᱠᱷᱚᱱ ᱜᱮ ᱟᱵᱚ ᱟᱯᱟᱱ ᱟᱹᱯᱤᱱ ᱨᱮᱵᱚᱱ ᱛᱟᱦᱮᱸᱱ ᱠᱷᱟᱹᱛᱤᱨ ᱟᱯᱟᱱ ᱟᱹᱯᱤᱱ ᱵᱚᱱ ᱫᱤᱥᱟᱹ ᱡᱚᱝ ᱠᱟᱱᱟ᱾ ᱢᱤᱫ ᱛᱮ ᱵᱟᱵᱚᱱ ᱪᱟᱞᱟᱣ ᱫᱟᱲᱮᱭᱟᱜ ᱠᱟᱱᱟ᱾ ᱥᱚᱝᱜᱚᱴᱷᱚᱱ ᱨᱮᱱᱟᱜ ᱢᱟᱱᱮ ᱢᱮᱱᱮᱛ ᱫᱚ ᱜᱮ ᱚᱱᱟ ᱜᱮ ᱠᱟᱱᱟ, ᱥᱟᱶ ᱥᱟᱶ ᱛᱮᱵᱚᱱ ᱪᱟᱞᱟᱜᱼᱟ, ᱢᱤᱫ ᱛᱮᱵᱚᱱ ᱪᱟᱞᱟᱜᱼᱟ, ᱢᱤᱫ ᱜᱮᱵᱚᱱ ᱠᱟᱹᱢᱤᱭᱟ, ᱢᱤᱫ ᱡᱚᱛᱚ ᱦᱚᱲ ᱵᱚᱱ ᱜᱚᱯᱚᱲᱚᱜᱼᱟ᱾ ᱟᱯᱱᱟᱨᱟᱜ ᱩᱭᱦᱟᱹᱨ ᱛᱮᱢᱟ ᱚᱱᱟ ᱜᱮ ᱯᱟᱞᱮ ᱥᱚᱝᱜᱚᱴᱷᱚᱱ ᱫᱚ᱾ ᱟᱫᱚ ᱟᱢᱟᱜ ᱩᱭᱦᱟᱹᱨ ᱱᱟᱦᱟᱜ ᱮᱱᱛᱮᱫ ᱪᱮᱫ ᱱᱟ ᱵᱟᱭ ᱨᱚᱲᱚᱜ ᱠᱟᱱᱟ᱾ ᱥᱚᱝᱜᱚᱴᱷᱚᱱ ᱠᱟᱛᱮ ᱠᱟᱹᱢᱤ ᱜᱮ ᱢᱟᱹᱡᱷᱤ ᱯᱟᱨᱜᱟᱱᱟ ᱦᱟᱜ ᱱᱟᱯᱟᱭ ᱦᱩᱭᱩᱜᱼᱟ᱾ ᱦᱚᱸ, ᱡᱩᱫᱤ ᱩᱱᱠᱩ ᱢᱟᱹᱡᱷᱤ ᱯᱟᱨᱜᱟᱱᱟ ᱢᱟᱦᱟᱞ ᱠᱚ ᱮᱴᱟᱜ ᱰᱟᱦᱟᱨ ᱛᱮᱠᱚ ᱪᱟᱞᱟᱜ ᱠᱟᱱᱟ, ᱮᱴᱟᱜ ᱞᱮᱠᱟ ᱠᱚ ᱮᱠᱴᱤᱝ ᱮᱜᱼᱟ, ᱚᱱᱟ ᱫᱚ ᱩᱱᱠᱩ ᱪᱮᱛᱟᱱ ᱴᱤᱯᱯᱚᱬᱤ ᱮᱢᱚᱜ ᱫᱚ ᱛᱟᱹᱵᱤᱱ ᱵᱟᱭ ᱵᱷᱩᱞᱟ᱾ ᱤᱠᱷᱟᱹᱱ ᱵᱟᱠᱚ ᱠᱟᱹᱢᱤ ᱠᱟᱱᱟ, ᱥᱚᱝᱜᱚᱴᱷᱚᱱ ᱟᱠᱟᱫ ᱠᱷᱟᱱ ᱠᱚ ᱱᱚᱣᱟ ᱫᱚ ᱵᱷᱩᱞ ᱟᱠᱟᱱᱟ, ᱱᱚᱣᱟ ᱫᱚ ᱱᱟᱦᱟᱜ ᱵᱟᱭ ᱱᱟᱯᱟᱭᱚᱜ ᱠᱟᱱᱟ᱾ ᱟᱹᱵᱤᱱ ᱜᱟᱹᱦᱤᱨ ᱛᱮ ᱥᱟᱺᱦᱤᱡ ᱵᱤᱱ ᱩᱭᱦᱟᱹᱨᱟ᱾ ᱤᱠᱷᱟᱹᱱ ᱩᱱᱠᱩ ᱠᱤᱪᱷᱤ ᱱᱟ ᱠᱤᱪᱷᱤ ᱡᱟᱹᱛᱤ ᱞᱟᱹᱜᱤᱫ ᱠᱚ ᱠᱟᱹᱢᱤ ᱠᱟᱱᱟ, ᱥᱟᱶᱛᱟ ᱞᱟᱹᱜᱤᱫ ᱠᱚ ᱠᱟᱹᱢᱤ ᱠᱟᱱᱟ, ᱫᱷᱚᱨᱚᱢ ᱞᱟᱹᱜᱤᱫ ᱠᱚ ᱠᱟᱹᱢᱤ ᱠᱟᱱᱟ᱾ ᱤᱠᱷᱟᱹᱱ ᱡᱩᱫᱤ ᱚᱠᱚᱭ ᱦᱚᱸ ᱵᱟᱠᱚ ᱠᱟᱹᱢᱤ ᱠᱟᱱᱟ ᱟᱨ ᱟᱹᱵᱤᱱ ᱜᱮᱵᱤᱱ ᱠᱟᱹᱢᱤ ᱠᱟᱱᱟ, ᱮᱱᱠᱷᱟᱱ ᱟᱹᱵᱤᱱ ᱢᱟ ᱪᱷᱩᱴᱤ ᱫᱤᱱ ᱜᱮᱵᱤᱱ ᱚᱰᱚᱠ ᱫᱟᱲᱮᱭᱟᱜ ᱫᱚ ᱜᱚᱢᱠᱮ᱾ ᱫᱮᱞᱟ ᱥᱮ, 6 ᱪᱟᱸᱫᱚ ᱜᱟᱱ ᱪᱷᱩᱴᱤ ᱦᱟᱛᱟᱣ ᱠᱟᱛᱮ ᱚᱰᱚᱠ ᱵᱤᱰᱟᱹᱜ ᱵᱤᱱ ᱯᱷᱤᱞᱰ ᱛᱮ, ᱟᱯᱱᱟᱨ ᱞᱮᱠᱟ, ᱟᱞᱮ ᱠᱚ ᱞᱮᱠᱟ᱾ ᱚᱱᱟ ᱫᱚ ᱵᱟᱹᱵᱤᱱ ᱫᱟᱲᱮᱭᱟᱜᱼᱟ, ᱴᱷᱟᱹᱣᱠᱟᱹ ᱚᱱᱟ ᱫᱚ ᱵᱟᱹᱵᱤᱱ ᱫᱟᱲᱮᱭᱟᱜᱼᱟ᱾ ᱪᱮᱠᱟᱛᱮ ᱟᱹᱵᱤᱱ ᱫᱚᱵᱤᱱ ᱪᱟᱹᱠᱨᱤ ᱠᱟᱱᱟ᱾ ᱤᱱᱟᱹ ᱛᱟᱭᱚᱢ ᱟᱹᱰᱤᱜᱟᱱ ᱥᱚᱝᱜᱚᱴᱷᱚᱱ, ᱚᱠᱚᱭ ᱚᱱᱚᱞᱤᱭᱟᱹ ᱜᱟᱶᱛᱟ, ᱚᱠᱚᱭ ᱪᱤᱞᱤ, ᱟᱹᱵᱤᱱᱟᱜ ᱢᱮᱫ ᱛᱮ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜᱼᱟ, ᱚᱠᱚᱭ ᱦᱚᱸ ᱵᱟᱠᱚ ᱠᱟᱹᱢᱤ ᱠᱟᱱᱟ, ᱠᱮᱵᱚᱞ ᱟᱹᱵᱤᱱ ᱵᱤᱱ ᱠᱟᱹᱢᱤ ᱠᱟᱱᱟ᱾ ᱟᱹᱵᱤᱱᱟᱜ ᱞᱟᱹᱭ ᱫᱚ ᱚᱱᱟ, ᱟᱹᱵᱤᱱ ᱪᱮᱫ ᱵᱤᱱ ᱠᱟᱹᱢᱤ ᱠᱟᱱᱟ? ᱵᱮᱜᱽ ᱨᱮ, ᱫᱚᱛᱚ ᱨᱮ, ᱯᱮᱱᱴ ᱨᱮ, ᱮᱢᱟᱱ ᱨᱮ, ᱞᱩᱜᱽᱲᱤ ᱞᱟᱯᱚ ᱨᱮ ᱚᱞᱪᱤᱠᱤ ᱵᱤᱱ ᱪᱷᱟᱯᱟᱭᱮᱫᱼᱟ, ᱚᱱᱟ ᱵᱤᱱ ᱵᱮᱯᱟᱨ ᱠᱟᱱᱟ, ᱟᱹᱠᱷᱨᱤᱧᱮᱫᱼᱟ ᱵᱤᱱ᱾ ᱟᱨᱦᱚᱸ ᱫᱤᱱ ᱦᱤᱞᱳᱜ ᱵᱟᱹᱞᱤᱧ ᱨᱚᱲᱟ, ᱢᱟᱱᱮ ᱟᱨ ᱢᱤᱫ ᱦᱚᱲᱟᱜ ᱚᱸᱰᱮ ᱮᱠᱡᱟᱢᱯᱚᱞ ᱵᱤᱱ ᱮᱢᱟ, ᱩᱱᱤ ᱜᱮ ᱥᱟᱢᱟᱝ ᱠᱟᱛᱮ ᱟᱹᱵᱤᱱ ᱢᱟᱲᱟᱝ ᱥᱮᱫ ᱵᱤᱱ ᱪᱟᱞᱟᱜᱼᱟ᱾ ᱥᱟᱨᱦᱟᱣ ᱜᱮ, ᱠᱩᱲᱤ ᱦᱚᱯᱚᱱ ᱥᱟᱢᱟᱝ ᱠᱚ ᱞᱟᱹᱠᱛᱤ ᱠᱟᱱᱟ, ᱩᱱᱠᱩ ᱦᱚᱸᱠᱚ ᱰᱮᱵᱷᱞᱚᱯ ᱢᱟ, ᱚᱱᱟ ᱫᱚ ᱴᱷᱤᱠ ᱜᱮ᱾ ᱢᱮᱱᱠᱷᱟᱱ ᱢᱤᱫᱴᱟᱝ ᱥᱟᱛᱟᱢ ᱪᱮᱛᱟᱱ ᱨᱮ ᱚᱸᱰᱮ ᱟᱨ ᱢᱤᱫᱴᱟᱝ ᱵᱤᱱ ᱮᱰ ᱠᱟᱛᱮ ᱵᱤᱱ ᱨᱚᱲᱟ, ᱞᱟᱜᱟᱣ ᱠᱟᱛᱮ ᱵᱤᱱ ᱨᱚᱲᱟ, ᱚᱱᱟ ᱫᱚ ᱵᱟᱝ ᱱᱟᱯᱟᱭᱚᱜᱼᱟ᱾ ᱤᱠᱷᱟᱹᱱ ᱱᱚᱣᱟ ᱫᱚ ᱟᱞᱮ ᱯᱩᱨᱟᱹ ᱩᱨᱤᱡ ᱜᱮ ᱵᱟᱞᱮ ᱠᱩᱥᱤᱭᱟᱜ ᱠᱟᱱᱟ, ᱟᱨᱞᱮ ᱵᱤᱨᱳᱫᱷᱮᱜᱼᱟ ᱡᱮ ᱦᱟᱱᱟ ᱱᱚᱣᱟ ᱥᱚᱝᱜᱚᱴᱷᱚᱱ ᱵᱟᱠᱚ ᱠᱟᱹᱢᱤ ᱠᱟᱱᱟ, ᱚᱠᱚᱭ ᱦᱚᱸ ᱵᱟᱠᱚ ᱠᱟᱹᱢᱤ ᱠᱟᱱᱟ, ᱵᱟᱠᱚ ᱜᱟᱱᱮᱜᱼᱟ, ᱪᱮᱫ ᱦᱚᱸ ᱵᱟᱠᱚ ᱪᱮᱠᱟᱭᱮᱜᱼᱟ᱾ ᱱᱚᱣᱟ ᱱᱚᱣᱟ ᱫᱚ ᱜᱟᱞᱟᱛ ᱜᱮᱭᱟ᱾ ᱟᱹᱵᱤᱱ ᱛᱮᱦᱮᱧ ᱵᱟᱲᱟᱭ ᱵᱤᱱ, ᱟᱥᱮᱠᱟ ᱨᱮᱱᱟᱜ ᱠᱟᱹᱢᱤ ᱠᱟᱛᱷᱟ ᱞᱤᱧ ᱞᱟᱹᱭ ᱟᱹᱵᱤᱱ ᱠᱟᱱᱟ᱾ ᱡᱟᱹᱛᱤ ᱥᱟᱶᱛᱟ ᱫᱷᱚᱨᱚᱢ ᱨᱮᱭᱟᱜ ᱢᱟ ᱡᱟᱦᱟᱸ ᱞᱮᱠᱟ ᱠᱟᱹᱢᱤ ᱠᱟᱛᱷᱟᱭ ᱠᱟᱹᱢᱤ ᱠᱟᱱᱟ᱾ ᱟᱹᱵᱤᱱ ᱱᱚᱣᱟ ᱵᱤᱱ ᱢᱮᱱ ᱞᱮᱫ ᱛᱟᱦᱮᱱ, ᱟᱹᱛᱩ ᱟᱹᱛᱩ ᱦᱩᱱᱟᱹᱝ ᱪᱟᱞᱟᱣ ᱠᱟᱛᱮ ᱮᱱᱮᱡ ᱥᱮᱨᱮᱧ ᱠᱚᱭ ᱪᱮᱫ ᱠᱚᱢᱟ᱾ ᱜᱚᱢᱠᱮ, ᱱᱮᱛᱟᱨ ᱥᱳᱥᱟᱞ ᱢᱤᱰᱤᱭᱟ ᱡᱩᱜᱽ ᱠᱟᱱᱟ᱾ ᱟᱹᱵᱤᱱ ᱡᱟᱦᱟᱸ ᱵᱤᱱ ᱢᱮᱱᱮᱜᱼᱟ, ᱱᱚᱣᱟ ᱦᱚᱸ ᱱᱟᱯᱟᱭ ᱠᱟᱛᱷᱟ ᱠᱟᱱ ᱜᱮᱭᱟ᱾ ᱚᱱᱟ ᱫᱚ ᱟᱡᱟᱜ ᱠᱟᱹᱢᱤ ᱟᱠᱟᱱ ᱜᱮ ᱛᱟᱭᱟ, ᱥᱟᱹᱨᱤᱜᱮ᱾ ᱤᱠᱷᱟᱹᱱ ᱱᱤᱛᱚᱜᱟᱜ ᱚᱠᱛᱚ ᱨᱮ ᱚᱱᱟ ᱫᱤᱱᱟᱹᱢ ᱫᱤᱱ ᱥᱚᱢᱵᱷᱚᱵ ᱟᱹᱰᱤ ᱢᱩᱥᱠᱤᱞᱟ᱾ ᱛᱮᱦᱮᱧ ᱟᱞᱜᱟ ᱜᱮᱵᱤᱱ ᱨᱚᱲ ᱜᱚᱫ ᱠᱟᱱᱟ, ᱱᱚᱣᱟ ᱠᱷᱟᱹᱛᱤᱨ ᱨᱚᱲ ᱫᱚ ᱟᱞᱜᱟ ᱜᱮᱭᱟ᱾ ᱟᱹᱵᱤᱱ ᱫᱚᱵᱤᱱ ᱪᱟᱹᱠᱨᱤ ᱠᱟᱱᱟ ᱜᱚᱢᱠᱮ᱾ ᱢᱟᱹᱡᱷᱤ ᱠᱚ, ᱱᱟᱭᱠᱮ ᱠᱚ, ᱟᱨ ᱵᱟᱝᱠᱷᱟᱱ ᱟᱥᱮᱠᱟ ᱨᱮᱱ ᱠᱟᱹᱢᱤᱭᱟᱹ ᱠᱚ, ᱱᱩᱠᱩ ᱫᱚ ᱢᱤᱫ ᱱᱚᱰᱮ ᱟᱠᱚᱣᱟᱜ ᱞᱟᱡ ᱞᱟᱹᱜᱤᱫ ᱦᱚᱸᱠᱚ ᱧᱮᱞ ᱜᱮᱭᱟ᱾ ᱱᱩᱠᱩ ᱫᱚᱠᱚ ᱯᱟᱥᱠᱟ ᱟᱹᱥᱩᱞ ᱡᱚᱝ ᱠᱟᱱᱟ᱾ ᱢᱮᱱ ᱫᱚ ᱟᱹᱰᱤ ᱟᱞᱜᱟ ᱜᱮᱭᱟ, ᱵᱟᱠᱚ ᱠᱟᱹᱢᱤ ᱠᱟᱱᱟ, ᱪᱮᱫ ᱦᱚᱸ ᱵᱟᱠᱚ ᱠᱟᱹᱢᱤ ᱠᱟᱱᱟ, ᱟᱹᱰᱤ ᱟᱞᱜᱟ ᱜᱮᱭᱟ᱾ ᱟᱹᱵᱤᱱ ᱚᱱᱟ ᱩᱭᱦᱟᱹᱨ ᱧᱚᱜ ᱵᱤᱱ᱾ ᱟᱹᱵᱤᱱ ᱢᱤᱫᱴᱟᱝ ᱪᱟᱹᱠᱨᱤ ᱦᱚᱲ ᱦᱩᱭ ᱠᱟᱛᱮ ᱟᱨ ᱢᱤᱫᱴᱟᱝ ᱥᱚᱝᱜᱚᱴᱷᱚᱱ ᱪᱮᱛᱟᱱ ᱨᱮ, ᱢᱟᱱᱮ ᱡᱚᱛᱚ ᱥᱚᱝᱜᱚᱴᱷᱚᱱ ᱪᱮᱛᱟᱱ ᱨᱮ ᱤᱱᱰᱤᱠᱮᱴ ᱠᱟᱛᱮ ᱨᱚᱲ ᱫᱚ ᱛᱤᱱᱟᱹᱜ ᱱᱟᱯᱟᱭᱚᱜ ᱠᱟᱱᱟ, ᱟᱹᱵᱤᱱ ᱩᱭᱦᱟᱹᱨ ᱵᱤᱰᱟᱹᱣ ᱵᱤᱱ᱾ ᱛᱮᱦᱮᱧ ᱟᱥᱮᱠᱟ ᱪᱮᱫ ᱮ ᱠᱟᱹᱢᱤ ᱟᱠᱟᱫ ᱤᱧ ᱞᱟᱹᱭ ᱵᱤᱱᱟ? ᱛᱮᱦᱮᱧ ᱟᱥᱮᱠᱟ ᱥᱟᱨᱴᱤᱯᱷᱤᱠᱮᱴ ᱵᱟᱭ ᱛᱟᱦᱮᱸ ᱠᱟᱱ ᱛᱟᱭᱟ, ᱡᱟᱦᱟᱸ ᱪᱮ ᱨᱮᱡᱤᱥᱴᱨᱮᱥᱚᱱ ᱥᱟᱨᱴᱤᱯᱷᱤᱠᱮᱴ ᱵᱟᱭ ᱛᱟᱦᱮᱸ ᱠᱟᱱ ᱛᱟᱭᱟ᱾ ᱜᱩᱨᱩ ᱜᱚᱢᱠᱮ ᱫᱟᱱᱟᱝ ᱛᱟᱭᱚᱢ ᱛᱟᱭᱚᱢ ᱛᱮᱜᱮ ᱚᱱᱟ ᱰᱮᱰ ᱞᱮᱱᱟ᱾ ᱛᱮᱦᱮᱧ 2020 ᱯᱷᱮᱵᱽᱨᱩᱣᱟᱨᱤ 2020 ᱠᱷᱚᱱᱟᱜ ᱟᱯᱞᱟᱭ ᱞᱮᱱᱟ, 2024 ᱯᱷᱮᱵᱽᱨᱩᱣᱟᱨᱤ ᱨᱮ ᱱᱚᱣᱟ ᱧᱟᱢ ᱟᱠᱟᱱᱟ᱾ ᱟᱥᱮᱠᱟ ᱱᱚᱣᱟ ᱧᱟᱢ ᱛᱩᱫ ᱟᱠᱟᱫᱼᱟ IGR ᱠᱷᱚᱱᱟᱜ᱾ ᱵᱟᱲᱟᱭ ᱫᱚᱦᱚ ᱠᱟᱜ ᱵᱤᱱ᱾ ᱯᱟᱱ ᱠᱟᱨᱰ ᱮ ᱵᱮᱱᱟᱣ ᱠᱮᱜᱼᱟ, ᱟᱥᱮᱠᱟ ᱧᱩᱛᱩᱢ ᱛᱮ ᱵᱮᱱᱟᱣ ᱮᱱᱟ᱾ ᱚᱱᱟ ᱫᱚ ᱚᱵᱚᱥᱥᱚ ᱩᱱᱟᱹᱜ ᱫᱚ ᱵᱟᱭ ᱟᱸᱴᱟ᱾ ᱤᱠᱷᱟᱹᱱ ᱱᱚᱣᱟ ᱢᱟ ᱵᱷᱟᱹᱜᱤ ᱞᱮᱠᱟ ᱵᱤᱱ ᱵᱟᱲᱟᱭᱟ ᱯᱟᱞᱮ ᱱᱚᱣᱟ ᱨᱮᱭᱟᱜ ᱫᱟᱲᱮ ᱟᱨ ᱜᱩᱱ ᱫᱚ ᱪᱮᱫ ᱠᱟᱱᱟ ᱢᱮᱱᱛᱮ᱾ ᱟᱥᱮᱠᱟᱭ ᱧᱟᱢ ᱛᱩᱫ ᱠᱮᱜᱼᱟ 2024 ᱨᱮ 12A ᱟᱨ 80G, 12A ᱟᱨ 80G᱾ ᱵᱟᱲᱟᱭ ᱜᱮᱭᱟᱵᱤᱱ, 12A ᱫᱚ ᱦᱩᱭᱩᱜ ᱠᱟᱱᱟ no profit, no loss, 80G ᱫᱚ ᱦᱩᱭᱩᱜ ᱠᱟᱱᱟ ᱱᱳ ᱤᱱᱠᱚᱢ ᱴᱮᱠᱥ᱾ ᱱᱤᱛᱚᱜ ᱢᱟ ᱟᱨᱦᱚᱸ ᱦᱳᱭᱛᱳ ᱟᱹᱵᱤᱱ ᱫᱚ ᱵᱟᱝ ᱜᱮ ᱪᱚᱝ, ᱞᱮᱠᱤᱱ ᱟᱹᱵᱤᱱ ᱞᱮᱠᱟᱱ ᱠᱚ ᱟᱨᱦᱚᱸ ᱟᱹᱰᱤ ᱜᱮ, ᱪᱮᱠᱟᱛᱮ ᱱᱤᱛᱚᱜ ᱵᱚᱱ ᱧᱮᱞᱮᱫ ᱠᱚᱣᱟ, ᱱᱤᱛᱚᱜ ᱟᱥᱮᱠᱟ ᱠᱷᱟᱹᱛᱤᱨ ᱦᱚᱸ ᱟᱹᱰᱤ ᱡᱳᱨ ᱠᱚ ᱛᱟᱯᱟᱝᱟ, ᱨᱮᱯᱮᱡ ᱟᱠᱚ, ᱨᱟᱯᱟᱪᱟᱜ ᱟᱠᱚ᱾ ᱪᱮᱫ ᱠᱷᱟᱹᱛᱤᱨ? ᱡᱩᱫᱤ ᱜᱩᱨᱩ ᱜᱚᱢᱠᱮ ᱥᱟᱹᱨᱤᱜᱮ ᱠᱟᱦᱮᱫ ᱮ ᱚᱝ ᱟᱠᱟᱜᱼᱟ ᱠᱟᱹᱢᱤ ᱞᱟᱹᱜᱤᱫ, ᱟᱥᱮᱠᱟ ᱞᱟᱹᱜᱤᱫ, ᱡᱟᱦᱟᱸ ᱞᱮᱠᱟ ᱱᱚᱣᱟ ᱡᱤᱱᱤᱥᱴᱟ ᱠᱚ ᱯᱟᱣᱟᱨ ᱠᱚᱵᱚᱱ ᱧᱟᱢ ᱠᱮᱜᱼᱟ, ᱦᱳᱭᱛᱳ ᱟᱹᱰᱤ ᱥᱩᱨ ᱫᱤᱱ ᱨᱮᱜᱮ ᱞᱮᱛᱷᱮᱡ ᱞᱮᱛᱷᱮᱡ ᱴᱟᱠᱟ ᱟᱥᱮᱠᱟ ᱛᱮ ᱦᱤᱡᱩᱜ ᱞᱟᱹᱜᱤᱫ᱾ ᱱᱚᱣᱟ ᱢᱮᱱ ᱵᱟᱭ ᱦᱩᱭᱩᱜᱼᱟ, ᱪᱮᱠᱟᱛᱮ 12F ᱟᱨ 80G ᱪᱮᱫ ᱠᱟᱱᱟ ᱟᱹᱵᱤᱱ ᱵᱷᱟᱹᱜᱤ ᱞᱮᱠᱟ ᱵᱤᱱ ᱵᱟᱰᱟᱭ ᱜᱮᱭᱟ, ᱚᱱᱛᱮ ᱵᱟᱹᱞᱤᱧ ᱪᱟᱞᱟᱜ ᱠᱟᱱᱟ᱾ ᱥᱟᱦᱤᱛᱛᱚ ᱮᱠᱟᱰᱮᱢᱤ ᱨᱮ ᱡᱟᱭᱜᱟᱭ ᱧᱟᱢ ᱠᱮᱜᱼᱟ, ᱟᱥᱮᱠᱟ ᱠᱷᱚᱱᱟᱜ ᱱᱚᱣᱟ ᱪᱟᱞᱟᱣ ᱮᱱᱟ᱾ ᱟᱨᱦᱚᱸ ᱵᱟᱲᱟᱭ ᱵᱤᱱ, ᱱᱮᱥᱱᱟᱞ NGO ᱨᱮ ᱡᱟᱭᱜᱟᱭ ᱧᱟᱢ ᱠᱮᱜᱼᱟ 2024 ᱚᱠᱴᱳᱵᱚᱨ ᱨᱮ᱾ ᱟᱥᱮᱠᱟ ᱫᱚ ᱱᱮᱥᱱᱟᱞ NGO ᱢᱮᱱᱛᱮ ᱡᱟᱭᱜᱟᱭ ᱧᱟᱢ ᱠᱮᱜᱼᱟ 2024 ᱚᱠᱴᱳᱵᱚᱨ ᱨᱮ᱾ ᱚᱱᱟ ᱦᱚᱸ ᱟᱹᱵᱤᱱ ᱵᱟᱲᱟᱭ ᱵᱤᱱ᱾ ᱟᱨᱦᱚᱸ ᱱᱚᱣᱟ ᱵᱟᱲᱟᱭ ᱵᱤᱱ ᱡᱮ ᱠᱟᱞᱪᱟᱨᱟᱞ ᱰᱤᱯᱟᱨᱴᱢᱮᱱᱴ ᱨᱮᱭᱟᱜ ᱠᱟᱹᱢᱤ ᱥᱚᱝᱜᱤᱛ ᱮᱠᱟᱰᱮᱢᱤ ᱨᱮ ᱦᱚᱸ ᱡᱟᱭᱜᱟᱭ ᱧᱟᱢᱮᱜᱼᱟ, ᱢᱮᱱᱠᱷᱟᱱ ᱧᱟᱢᱮᱜᱼᱟᱭ, ᱢᱮᱱᱠᱷᱟᱱ ᱱᱚᱣᱟ ᱨᱮᱭᱟᱜ ᱫᱟᱲᱮ ᱦᱩᱭᱛᱚ ᱟᱨ ᱵᱟᱨ ᱯᱮ ᱦᱟᱴ ᱜᱟᱱ ᱞᱟᱜᱟᱜᱼᱟ᱾ ᱱᱚᱣᱟ ᱵᱤᱱ ᱵᱟᱲᱟᱭ ᱫᱚᱦᱚ ᱠᱟᱜ ᱵᱤᱱ᱾ ᱟᱨ ᱱᱚᱣᱟ 12A 80G ᱠᱟᱛᱷᱟ ᱦᱩᱭᱛᱚ ᱨᱚᱲ ᱛᱮ ᱜᱮᱪᱚᱝ ᱟᱹᱵᱤᱱ ᱫᱚ ᱵᱷᱟᱹᱜᱤ ᱞᱮᱠᱟ ᱵᱤᱱ ᱵᱟᱲᱟᱭᱟ᱾ ᱜᱩᱜᱩᱞ ᱨᱮ ᱥᱟᱨᱪ ᱵᱤᱱ, ᱜᱩᱜᱩᱞ ᱛᱮ ᱵᱚᱞᱚᱱ ᱵᱤᱱ, ᱱᱮᱛᱟᱨ ᱫᱚ ᱤᱱᱴᱟᱨᱱᱮᱴ ᱡᱩᱜᱽ ᱠᱟᱱᱟ᱾ ᱱᱚᱝᱠᱟ ᱜᱮ ᱟᱹᱵᱤᱱ ᱞᱮᱠᱟ ᱜᱮ ᱡᱟᱦᱟᱸ ᱞᱮᱠᱟ ᱟᱥᱮᱠᱟ ᱵᱚᱫᱱᱟᱢ ᱵᱤᱱ ᱨᱤᱠᱟᱹᱭᱮᱫ ᱛᱟᱦᱮᱸᱫ, ᱚᱱᱠᱟ ᱜᱮ ᱟᱹᱵᱤᱱ ᱞᱮᱠᱟ ᱜᱮ ᱟᱨᱦᱚᱸ ᱛᱤᱱᱟᱹᱜ ᱜᱟᱱ ᱠᱚ ᱛᱟᱦᱮᱸ ᱠᱟᱱᱟ ᱟᱥᱮᱠᱟ ᱛᱮᱦᱮᱧ ᱦᱩᱲᱩᱝ ᱵᱷᱩᱜᱟᱹᱜ ᱠᱟᱛᱮ ᱠᱩᱢᱵᱽᱲᱩ ᱠᱚ ᱪᱮᱥᱴᱟ ᱠᱮᱫ ᱜᱮᱭᱟ, ᱠᱚᱢᱯᱤᱭᱩᱴᱟᱨ CPU ᱫᱚᱠᱚ ᱜᱚᱜ ᱟᱠᱟᱫᱼᱟ᱾ ᱪᱮᱥᱴᱟᱭ ᱢᱟ ᱡᱟᱦᱟᱸ ᱜᱮ ᱟᱥᱮᱠᱟ ᱠᱩᱢᱵᱽᱲᱩ, ᱜᱩᱨᱩ ᱜᱚᱢᱠᱮ ᱡᱟᱦᱟᱸ ᱦᱟᱯᱟᱭ ᱥᱟᱵ ᱠᱟᱱᱟ ᱛᱮ ᱦᱩᱲᱩᱝᱟᱭ ᱱᱤᱦᱟᱹᱛᱤ᱾ ᱤᱠᱷᱟᱹᱱ ᱱᱤᱛᱚᱜ ᱜᱩᱜᱩᱞ ᱨᱮ ᱡᱚᱛᱚᱣᱟᱜ ᱱᱤᱛᱚᱜ ᱧᱟᱢᱚᱜᱼᱟ, ᱱᱚᱣᱟ ᱠᱟᱛᱷᱟ ᱟᱹᱵᱤᱱ ᱵᱟᱲᱟᱭ ᱛᱟᱦᱮᱱ ᱞᱟᱹᱠᱛᱤ ᱠᱟᱱᱟ᱾ ᱵᱟᱦᱟᱫᱩᱨ ᱜᱚᱢᱠᱮ, ᱟᱨ ᱫᱚᱦᱲᱟ ᱡᱳᱨ ᱛᱮᱭᱟᱛᱮ ᱱᱮᱦᱚᱨ ᱫᱚ ᱱᱚᱣᱟ ᱠᱟᱱᱟ, ᱠᱟᱹᱢᱤᱭᱟᱵᱚᱱ ᱟᱯᱟᱱ ᱟᱹᱯᱤᱱ ᱛᱟᱲᱟᱛᱟᱲᱤ ᱵᱚᱱ ᱠᱟᱹᱢᱤ ᱢᱟ᱾ ᱤᱠᱷᱟᱹᱱ ᱦᱟᱹᱱᱤ ᱵᱟᱭ ᱠᱟᱹᱢᱤ ᱠᱟᱱᱟ, ᱱᱟᱹᱭ ᱵᱟᱭ ᱠᱟᱹᱢᱤ ᱠᱟᱱᱟ, ᱩᱱᱤ ᱵᱟᱭ ᱠᱟᱹᱢᱤ ᱠᱟᱱᱟ, ᱚᱱᱟ ᱴᱤᱯᱯᱚᱬᱤ ᱮᱢ ᱫᱚ ᱵᱟᱭ ᱵᱩᱜᱤᱭᱟ᱾ ᱚᱱᱠᱟ ᱠᱟᱹᱢᱤ ᱵᱤᱱ, ᱡᱮᱢᱚᱱ ᱟᱹᱵᱤᱱᱟᱜ ᱠᱟᱹᱢᱤ ᱧᱮᱞᱛᱮ ᱦᱚᱲ ᱠᱚ ᱥᱟᱨᱦᱟᱣ ᱵᱤᱱ ᱢᱟ ᱟᱨ ᱠᱚ ᱢᱟᱱᱚᱛ ᱵᱤᱱ ᱢᱟ᱾ ᱜᱩᱨᱩ ᱜᱚᱢᱠᱮ ᱜᱮ ᱢᱮᱱ ᱟᱠᱟᱫᱼᱟᱭ ᱚᱞᱪᱤᱠᱤ ᱯᱚᱛᱚᱵ ᱨᱮ, ᱟᱢ ᱫᱚ ᱟᱞᱚᱢ ᱦᱮᱱᱚᱛ ᱠᱚᱣᱟ ᱦᱚᱲ, ᱵᱚᱨᱚᱝ ᱟᱢ ᱠᱚ ᱢᱟᱱᱚᱛ, ᱟᱢ ᱠᱚ ᱦᱮᱱᱚᱛ ᱢᱮᱢᱟ᱾ ᱟᱢᱟᱜ ᱠᱟᱹᱢᱤ ᱚᱱᱠᱟ ᱠᱟᱹᱢᱤ ᱢᱮ, ᱛᱟᱠᱤ ᱟᱢᱟᱜ ᱠᱟᱹᱢᱤ ᱧᱮᱞᱛᱮ ᱦᱚᱲ ᱠᱚ ᱢᱟᱱᱚᱛ ᱢᱮᱢᱟ᱾ ᱜᱩᱨᱩ ᱜᱚᱢᱠᱮ ᱱᱚᱣᱟᱭ ᱞᱟᱹᱭ ᱦᱚᱴᱚ ᱟᱠᱟᱫᱼᱟ᱾ ᱱᱚᱣᱟ ᱵᱤᱱ ᱢᱟᱱᱟᱣ ᱫᱟᱲᱮᱭᱟᱜᱼᱟ ᱠᱤ? ᱢᱟ ᱱᱟᱦᱟᱜ, ᱢᱟᱱᱟᱣ ᱤᱫᱤ ᱠᱟᱛᱮ ᱠᱟᱹᱢᱤ ᱵᱤᱱ, ᱦᱚᱲ ᱡᱚᱛᱚ ᱦᱚᱲ ᱠᱚ ᱥᱟᱨᱦᱟᱣ ᱵᱤᱱᱟ᱾ ᱦᱟᱹᱱᱤ ᱵᱟᱭ ᱠᱟᱹᱢᱤ ᱠᱟᱱᱟ, ᱱᱟᱹᱭ ᱵᱟᱭ ᱠᱟᱹᱢᱤ ᱠᱟᱱᱟ, ᱦᱟᱱᱟ ᱫᱚ ᱠᱷᱟᱹᱞᱤ ᱜᱮᱭᱟ, ᱱᱟᱣᱟ ᱫᱚ ᱠᱷᱟᱹᱞᱤ ᱜᱮᱭᱟ᱾ ᱟᱯᱮ ᱞᱮᱠᱟᱱ ᱦᱚᱲ ᱱᱚᱣᱟ ᱢᱮᱱ ᱵᱟᱭ ᱥᱚᱵᱷᱟᱜᱼᱟ᱾ ᱟᱞᱮ ᱦᱚᱭᱛᱳ ᱟᱯᱮ ᱤᱱᱟᱹᱜ ᱵᱟᱞᱮ ᱯᱟᱲᱦᱟᱣ ᱠᱟᱱᱟ, ᱟᱞᱮᱭᱟᱜ ᱨᱚᱲ ᱫᱚ ᱪᱚᱲᱟᱜ ᱜᱮᱪᱚᱝ, ᱞᱮᱠᱤᱱ ᱟᱹᱵᱤᱱᱟᱜ, ᱟᱯᱮ ᱠᱚᱣᱟᱜ ᱫᱚ ᱵᱟᱭ ᱥᱚᱵᱷᱟᱜᱼᱟ ᱜᱚᱢᱠᱮ᱾ ᱡᱚᱦᱟᱨ ᱜᱮ᱾